ᱵᱷᱚᱨᱥᱟ ᱫᱚᱦᱚᱭ ᱢᱮ, ᱮᱴᱟᱜ ᱨᱮ ᱟᱞᱚᱢ ᱥᱮᱴᱤᱝᱟ᱾ ᱛᱟᱢᱤᱞᱱᱟᱲᱩ ᱠᱟᱹᱢᱤ ᱠᱟᱛᱤᱧ ᱯᱟᱠᱟ ᱵᱤᱞᱰᱤᱝᱟ᱾ ᱵᱷᱚᱨᱥᱟ ᱫᱚᱦᱚᱭ ᱢᱮ, ᱮᱴᱟᱜ ᱨᱮ ᱟᱞᱚᱢ ᱥᱮᱴᱤᱝᱟ᱾ ᱛᱟᱢᱤᱞᱱᱟᱲᱩ ᱠᱟᱹᱢᱤ ᱠᱟᱛᱤᱧ ᱯᱟᱠᱟ ᱵᱤᱞᱰᱤᱝᱟ᱾ ᱠᱩᱲᱤ ᱨᱮ ᱛᱚ ᱡᱚᱦᱟᱨ ᱜᱮ ᱛᱟᱠᱚ, ᱛᱤᱦᱤᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱯᱮ ᱡᱟᱹᱱᱤᱡ, ᱟᱢ ᱵᱚᱱ ᱛᱟᱦᱮᱸ ᱞᱮᱱ ᱠᱷᱟᱡ ᱜᱮ᱾ ᱛᱚ ᱛᱤᱦᱤᱧ ᱟᱯᱮ ᱞᱟᱹᱜᱤᱫ ᱢᱤᱫᱴᱮᱱ ᱥᱟᱱᱛᱟᱲᱤ ᱯᱨᱳᱢᱳ ᱵᱷᱤᱰᱤᱭᱳ ᱛᱤᱧ ᱦᱮᱡ ᱥᱮᱴᱮᱨ ᱠᱟᱱᱟ᱾ ᱡᱟᱦᱟᱸ ᱫᱚ ᱟᱹᱰᱤ ᱨᱳᱢᱟᱱᱴᱤᱠ ᱥᱮ ᱟᱹᱰᱤ ᱛᱟᱜᱲᱟ ᱜᱮ ᱢᱮᱱᱟᱜᱼᱟ ᱟᱨ ᱟᱹᱰᱤ ᱢᱚᱡᱽ ᱠᱚ ᱱᱤᱭᱟᱹ ᱠᱚ ᱮᱠᱴᱤᱝ ᱠᱟᱜ ᱛᱟᱵᱚᱱᱟ, ᱥᱟᱶᱛᱮ ᱥᱤᱝᱨᱤᱝ ᱦᱚᱸ ᱟᱹᱰᱤ ᱦᱮᱵᱤ ᱢᱮᱱᱟᱜᱼᱟ᱾ ᱛᱚ ᱚᱱᱟ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱜ ᱛᱟᱦᱮᱱᱟ ᱫᱩᱞᱟᱹᱲ ᱵᱷᱚᱨᱥᱟ᱾ ᱟᱨ ᱱᱤᱭᱟᱹ ᱫᱚ ᱢᱤᱫᱴᱮᱱ ᱯᱨᱳᱢᱳ ᱵᱷᱤᱰᱤᱭᱳ ᱠᱟᱱᱟ ᱟᱨ ᱱᱤᱭᱟᱹ ᱫᱚ ᱟᱹᱰᱤ ᱥᱟᱨᱟ ᱭᱩᱴᱩᱵ ᱪᱮᱱᱮᱞ ᱠᱚ ᱨᱤᱞᱤᱡᱽ ᱛᱟᱵᱚᱱᱟ ᱦᱟᱸᱜ᱾ ᱟᱫᱚ ᱱᱤᱭᱟᱹ ᱨᱮᱫᱚ ᱠᱚ ᱠᱟᱹᱢᱤ ᱠᱟᱜ ᱛᱟᱦᱮᱱᱟ ᱯᱨᱚᱰᱟᱠᱥᱚᱱ ᱠᱚ ᱫᱚ ᱢᱮᱱᱟᱭᱟ ᱵᱚᱱᱚᱫᱷᱚᱨ ᱢᱟᱹᱡᱷᱤ, ᱥᱟᱶᱛᱮ ᱥᱚᱝ ᱨᱮᱭᱟᱜ ᱧᱩᱛᱩᱢ ᱫᱚ ᱠᱟᱱᱟ ᱫᱩᱞᱟᱹᱲ ᱵᱷᱚᱨᱥᱟ᱾ ᱟᱨ ᱦᱤᱨᱳ ᱦᱤᱨᱳᱭᱤᱱ ᱫᱚ ᱢᱮᱱᱟᱭ ᱛᱟᱵᱚᱱᱟ ᱴᱩᱰᱩ ᱛᱟᱯᱚᱥ ᱥᱟᱶᱛᱮ ᱯᱚᱞᱞᱚᱵᱤ᱾ ᱟᱨ ᱰᱟᱭᱨᱮᱠᱴᱚᱨ ᱥᱟᱶᱛᱮ ᱠᱳᱨᱤᱭᱳᱜᱨᱟᱯᱷᱟᱨ ᱫᱚ ᱠᱟᱱᱟ ᱡᱮ ᱟᱨ ᱨᱚᱧᱡᱤᱛ ᱢᱟᱨᱟᱱᱰᱤ᱾ ᱟᱨ ᱥᱤᱝᱜᱟᱨ ᱫᱚ ᱠᱟᱱᱟ ᱜᱚᱝᱜᱟᱫᱷᱚᱨ ᱢᱩᱨᱢᱩ ᱥᱟᱶᱛᱮ ᱥᱟᱨᱟᱛᱷᱤ ᱦᱮᱢᱵᱨᱚᱢ᱾ ᱟᱨ ᱨᱮᱠᱚᱨᱰᱤᱝ ᱦᱚᱪᱚ ᱠᱟᱫᱟ ᱩᱱᱤ ᱫᱚ SDM studio. ᱟᱨ ᱵᱟᱲᱟᱭ ᱜᱮᱭᱟᱵᱚᱱ SDM studio, ᱵᱟᱲᱟᱭ ᱜᱮᱭᱟᱵᱚᱱ ᱨᱮᱠᱚᱨᱰᱤᱝ SDM studio ᱫᱚ ᱟᱹᱰᱤ ᱦᱮᱵᱤ ᱦᱮᱵᱤ ᱵᱷᱤᱰᱤᱭᱳ ᱠᱚ ᱵᱮᱱᱟᱣᱟ ᱥᱮ ᱟᱹᱰᱤ ᱢᱚᱡᱽ ᱢᱤᱭᱩᱡᱤᱠ ᱠᱚ ᱵᱮᱱᱟᱣ ᱵᱟᱲᱟᱭᱟ᱾ ᱟᱨ ᱟᱹᱰᱤ ᱢᱚᱡᱽ ᱜᱮ ᱟᱹᱭᱠᱟᱹᱜᱼᱟ ᱱᱤᱭᱟᱹ ᱫᱚ, ᱯᱟᱨᱤᱵᱟᱨᱤᱠ ᱵᱷᱤᱰᱤᱭᱳ ᱚᱱᱠᱟ ᱠᱚ ᱵᱮᱱᱟᱣᱟ᱾ ᱱᱤᱭᱟᱹ ᱫᱚ ᱟᱹᱰᱤ ᱢᱚᱡᱽ ᱜᱮ ᱟᱹᱭᱠᱟᱹᱜᱼᱟ, ᱵᱟᱯᱞᱟ ᱵᱤᱦᱟᱹ ᱠᱚᱨᱮ ᱦᱚᱸ ᱚᱱᱠᱟ ᱟᱸᱡᱚᱢ ᱵᱟᱲᱟᱭ ᱦᱚᱸ ᱟᱹᱰᱤ ᱨᱳᱢᱟᱱᱴᱤᱠ ᱜᱮ ᱟᱹᱭᱠᱟᱹᱜᱼᱟ, ᱴᱷᱤᱠ ᱜᱮᱭᱟ᱾ ᱛᱚ ᱰᱚᱵ ᱠᱟᱜ ᱛᱟᱵᱚᱱᱟ ᱟᱜᱟᱱ ᱯᱩᱨᱤ, ᱥᱟᱶᱛᱮ ᱮᱰᱤᱴ ᱠᱟᱜ ᱛᱟᱵᱚᱱᱟ ᱡᱚᱭ ᱥᱴᱩᱰᱤᱭᱳ, ᱟᱨ ᱛᱷᱟᱢᱵᱱᱮᱞ ᱵᱮᱱᱟᱣ ᱠᱟᱱᱟ HB Ranjit ᱴᱩᱰᱩ, ᱥᱟᱶᱛᱮ ᱢᱮᱠᱟᱯ ᱟᱨᱴᱤᱥᱴ ᱫᱚ ᱠᱟᱱ ᱛᱟᱵᱚᱱᱟ ᱥᱚᱝᱜᱤᱛᱟ ᱦᱟᱸᱥᱫᱟ, ᱥᱟᱶᱛᱮ ᱰᱟᱱᱥ ᱜᱨᱩᱯ ᱫᱚ ᱢᱮᱱᱟᱜ ᱠᱚ ᱛᱟᱵᱚᱱᱟ ᱜᱟᱛᱮ ᱠᱩᱲᱤ ᱰᱟᱱᱥ ᱜᱨᱩᱯ, ᱡᱟᱦᱟᱸ ᱫᱚ ᱢᱤᱫᱴᱮᱱ ᱜᱨᱩᱯ ᱠᱟᱱ ᱛᱟᱠᱚᱣᱟ᱾ ᱟᱨ ᱢᱮᱱᱮᱡᱽ ᱠᱟᱱ ᱱᱤᱭᱟᱹ ᱫᱮᱵᱟᱥᱤᱥ, ᱥᱟᱶᱛᱮ ᱥᱩᱥᱟᱱᱛᱟ, ᱥᱟᱶᱛᱮ ᱥᱚᱵᱡᱤᱛ, ᱟᱨ ᱟᱹᱰᱤ ᱰᱷᱮᱨ ᱢᱮᱱᱟᱜ ᱠᱚᱣᱟ᱾ ᱥᱟᱶᱛᱮ ᱰᱟᱱᱥ ᱜᱨᱩᱯ ᱢᱮᱱᱟᱜ ᱠᱚᱣᱟ ᱢᱤᱞᱚᱱ ᱵᱟᱦᱟ ᱰᱟᱱᱥ ᱜᱨᱩᱯ ᱥᱮᱫ ᱠᱷᱚᱱ, ᱡᱟᱦᱟᱸ ᱫᱚ ᱵᱟᱨᱭᱟ ᱜᱨᱩᱯ ᱨᱮ ᱱᱤᱭᱟᱹ ᱰᱟᱱᱥ ᱫᱚ ᱢᱮᱱᱟᱜᱼᱟ, ᱵᱟᱨ ᱜᱨᱩᱯ ᱛᱮᱜᱮ ᱠᱚ ᱰᱟᱱᱥ ᱠᱟᱫᱟ᱾ ᱟᱨ ᱱᱤᱭᱟᱹ ᱫᱚ ᱟᱹᱰᱤ ᱥᱟᱨᱟ ᱭᱩᱴᱩᱵ ᱪᱮᱱᱮᱞ ᱨᱟᱦᱟ ᱢᱤᱭᱩᱡᱤᱠ ᱯᱨᱚᱰᱟᱠᱥᱚᱱ ᱭᱩᱴᱩᱵ ᱪᱮᱱᱮᱞ ᱠᱚ ᱨᱤᱞᱤᱡᱽ ᱛᱟᱵᱚᱱᱟ᱾ ᱛᱚ ᱟᱹᱰᱤ ᱡᱚᱢᱠᱟ ᱜᱮ ᱦᱩᱭ ᱠᱟᱱᱟ᱾ ᱟᱨ ᱯᱨᱳᱢᱳ ᱵᱷᱤᱰᱤᱭᱳ ᱜᱮ ᱤᱱᱟᱹᱜ ᱨᱳᱢᱟᱱᱴᱤᱠ ᱦᱩᱭᱩᱜ ᱠᱟᱱᱟ, ᱛᱚ ᱯᱷᱩᱞ ᱵᱷᱤᱰᱤᱭᱳ ᱫᱚ ᱟᱨᱦᱚᱸ ᱛᱤᱱᱟᱹᱜ ᱨᱳᱢᱟᱱᱴᱤᱠ ᱦᱩᱭᱩᱜᱼᱟ ᱥᱮ ᱛᱤᱱᱟᱹᱜ ᱢᱚᱡᱽ ᱟᱹᱭᱠᱟᱹᱜᱼᱟ, ᱢᱚᱡᱟ ᱵᱚᱱ ᱟᱹᱭᱠᱟᱹᱣᱟ, ᱴᱷᱤᱠ ᱜᱮᱭᱟ᱾ ᱛᱚ ᱛᱟᱺᱜᱤ ᱨᱮ ᱛᱟᱦᱮᱱ ᱛᱟᱵᱚᱱ ᱯᱮ ᱦᱟᱸᱜ, ᱱᱤᱭᱟᱹ ᱯᱷᱩᱞ ᱵᱷᱤᱰᱤᱭᱳ ᱛᱤᱥ ᱨᱤᱞᱤᱡᱚᱜ ᱠᱟᱱᱟ ᱛᱤᱥ ᱵᱟᱝ᱾ ᱛᱚ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱠᱟᱛᱟ ᱵᱚᱱ ᱯᱮ, ᱱᱚᱝᱠᱟ ᱜᱮ ᱱᱟᱣᱟ ᱱᱟᱣᱟ ᱥᱟᱱᱛᱟᱲᱤ ᱯᱨᱳᱢᱳ ᱵᱷᱤᱰᱤᱭᱳ ᱵᱚᱱ ᱧᱟᱢ ᱤᱫᱤᱭᱟ ᱱᱤᱭᱟᱹ ᱵᱷᱤᱰᱤᱭᱳ ᱨᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ, ᱴᱷᱤᱠ ᱜᱮᱭᱟ᱾ ᱛᱚ ᱰᱤᱥᱠᱨᱤᱯᱥᱚᱱ ᱪᱮᱠ ᱛᱟᱵᱚᱱ ᱯᱮ, ᱚᱴᱟᱠ ᱛᱟᱵᱚᱱ ᱯᱮ, ᱟᱨ ᱚᱸᱰᱮ ᱞᱤᱝᱠ ᱢᱮᱱᱟᱜᱼᱟ ᱦᱟᱸᱜ, ᱞᱤᱝᱠ ᱨᱮ ᱠᱞᱤᱠ ᱠᱟᱛᱮ ᱧᱮᱞ ᱫᱟᱲᱮᱭᱟᱜᱼᱟ ᱯᱮ, ᱴᱷᱤᱠ ᱜᱮᱭᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱠᱟᱛᱟ ᱵᱚᱱ ᱯᱮ, ᱱᱚᱝᱠᱟ ᱜᱮ ᱥᱟᱱᱛᱟᱲᱤ ᱯᱨᱳᱢᱳ ᱵᱷᱤᱰᱤᱭᱳ ᱱᱤᱭᱟᱹ ᱵᱷᱤᱰᱤᱭᱳ ᱨᱮ ᱧᱟᱢ ᱞᱟᱹᱜᱤᱫ ᱛᱮ᱾ ᱢᱟ ᱛᱚᱵᱮ ᱢᱩᱪᱟᱹᱫ ᱨᱮ ᱡᱚᱛᱚ ᱜᱮ ᱡᱚᱦᱟᱨ ᱟᱨ ᱵᱟᱭ᱾